ᱯᱩᱭᱥᱟᱹᱭ ᱜᱩᱱᱟᱹᱣᱮᱫ ᱛᱟᱹᱞᱤᱧᱟ᱾ ᱦᱟᱭ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱢᱟᱥᱠ ᱠᱷᱩᱞᱟᱹᱣ ᱠᱟᱱ ᱠᱷᱟᱱ ᱨᱚᱲ ᱵᱟᱝ ᱟᱸᱡᱚᱢᱚᱜ ᱠᱟᱱᱟ᱾ ᱦᱟᱭ, ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱥᱟᱱᱟᱢ ᱠᱚᱜᱮ ᱵᱷᱟᱜᱮ ᱜᱮ ᱢᱮᱱᱟᱜ ᱯᱮᱭᱟ ᱟᱥᱟ ᱠᱚᱨᱤ᱾ ᱟᱨ ᱢᱤᱫᱴᱟᱝ ᱱᱤᱭᱟᱹ ᱢᱩᱦᱩᱨᱛᱚ ᱨᱮ ᱟᱹᱰᱤ ᱡᱳᱨ ᱢᱳᱵᱟᱭᱤᱞ ᱢᱤᱫᱴᱟᱝ ᱞᱟᱹᱠᱛᱤᱜ ᱠᱟᱱᱟ, ᱵᱟᱡᱟᱨ ᱦᱮᱡ ᱦᱩᱭ ᱠᱟᱱᱟ᱾ ᱢᱤᱫᱴᱟᱝ ᱢᱳᱵᱟᱭᱤᱞ ᱦᱟᱛᱟᱣ ᱪᱮᱥᱴᱟᱭᱟ ᱞᱤᱧ, ᱫᱮᱠᱷᱤ ᱧᱮᱞ ᱦᱩᱭᱩᱜ ᱠᱟᱱᱟ ᱪᱮᱫ ᱞᱮᱠᱟᱱᱟᱜ ᱢᱳᱵᱟᱭᱤᱞ ᱧᱟᱢᱚᱜ᱾ ᱧᱮᱞ ᱦᱩᱭᱩᱜᱼᱟ ᱪᱮᱫ ᱞᱮᱠᱟᱱᱟᱜ᱾ ᱦᱮᱸ ᱵᱟᱝ? ᱪᱚᱞᱚ ᱧᱮᱞ ᱦᱩᱭ ᱞᱮᱱ᱾ ᱟᱨ ᱱᱤᱭᱟᱹ ᱢᱩᱦᱩᱨᱛᱚ ᱨᱮ ᱢᱤᱫᱴᱟᱝ ᱢᱳᱵᱟᱭᱤᱞ ᱫᱚᱨᱠᱟᱨᱚᱜ ᱠᱟᱱᱟ᱾ ᱢᱳᱵᱟᱭᱤᱞ ᱦᱟᱛᱟᱣ ᱞᱤᱧ ᱦᱮᱡ ᱟᱠᱟᱱᱟ᱾ ᱦᱳᱭ, ᱢᱳᱵᱟᱭᱤᱞ ᱦᱟᱛᱟᱣ ᱞᱤᱧ ᱦᱮᱡ ᱟᱠᱟᱱᱟ ᱢᱤᱫᱴᱟᱝ᱾ ᱫᱮᱠᱷᱤ ᱞᱤᱧ ᱪᱮᱥᱴᱟᱭᱟ ᱢᱳᱵᱟᱭᱤᱞ ᱦᱟᱛᱟᱣ, ᱪᱮᱫ ᱞᱮᱠᱟᱱᱟᱜ ᱞᱤᱧ ᱦᱟᱛᱟᱣᱟ᱾ ᱟᱨ ᱪᱮᱫ ᱞᱮᱠᱟᱱᱟᱜ ᱞᱤᱧ ᱦᱟᱛᱟᱣᱟ, ᱚᱱᱟ ᱫᱚᱞᱤᱧ ᱚᱸᱰᱮ ᱪᱟᱞᱟᱣ ᱠᱟᱛᱮ ᱜᱮ ᱱᱟᱦᱟᱜ ᱞᱤᱧ ᱵᱟᱲᱟᱭ ᱦᱚᱪᱚ ᱵᱚᱱᱟ᱾ ᱦᱳᱭ᱾ ᱵᱟᱲᱟᱭ ᱦᱚᱪᱚ ᱯᱮᱭᱟ᱾ ᱛᱚ ᱫᱮᱠᱷᱤ ᱚᱠᱟ ᱵᱷᱟᱜᱮ ᱵᱩᱡᱷᱟᱹᱜᱼᱟ, ᱚᱱᱟ ᱜᱮ ᱦᱟᱛᱟᱣ ᱦᱩᱭᱩᱜᱼᱟ᱾ ᱵᱟᱝ ᱧᱮᱞ ᱞᱮᱱᱠᱷᱟᱱ ᱵᱟᱝ ᱵᱩᱡᱷᱟᱹᱜ ᱠᱟᱱᱟ, ᱛᱚ ᱚᱱᱟ ᱞᱟᱹᱜᱤᱫ ᱛᱮ ᱧᱮᱞ ᱦᱩᱭᱩᱜᱼᱟ ᱯᱩᱨᱟᱹᱴᱟ᱾ ᱦᱮᱸ᱾ ᱚ, ᱵᱟᱹᱜᱟᱹᱭ᱾ ᱠᱳᱞᱠᱟᱛᱟ ᱵᱟᱡᱟᱨ ᱦᱮᱡ ᱦᱩᱭ ᱠᱟᱱᱟ᱾ ᱠᱳᱞᱠᱟᱛᱟ ᱵᱟᱡᱟᱨ ᱠᱟᱹᱢᱤ ᱛᱟᱦᱮᱸ ᱠᱟᱱᱟ, ᱚᱱᱟ ᱥᱟᱶᱛᱮ ᱢᱳᱵᱟᱭᱤᱞ ᱦᱚᱸ ᱦᱟᱛᱟᱣ ᱛᱚᱨᱟᱭ ᱦᱩᱭᱩᱜ ᱠᱟᱱᱟ᱾ ᱢᱤᱫ ᱥᱟᱶᱛᱮ ᱵᱟᱨᱭᱟ ᱠᱟᱹᱢᱤ᱾ ᱡᱚᱢ ᱵᱟᱲᱟ ᱠᱟᱛᱮ ᱩᱰᱩᱠ ᱦᱩᱭ ᱠᱟᱱᱟ᱾ ᱛᱚ ᱪᱚᱞᱚ ᱵᱚᱱ ᱧᱮᱞ ᱞᱮᱜᱮ ᱵᱚᱱ᱾ ᱦᱳᱭ᱾ ᱪᱮᱫ ᱞᱮᱠᱟᱱᱟᱜ ᱦᱟᱛᱟᱣ ᱦᱩᱭᱩᱜᱼᱟ᱾ কালো কালো বিল্ডিং। গ্লাস আছে। ᱜᱟᱛᱮ ᱠᱚ, ᱨᱤᱞᱟᱭᱮᱱᱥ ᱰᱤᱡᱤᱴᱟᱞ ᱨᱮ ᱦᱮᱡ ᱦᱩᱭ ᱠᱟᱱᱟ᱾ ᱨᱤᱞᱟᱭᱮᱱᱥ ᱰᱤᱡᱤᱴᱟᱞ ᱨᱮ ᱦᱮᱡ ᱦᱩᱭ ᱠᱟᱱᱟ, ᱱᱚᱣᱟᱴᱟᱜ ᱯᱷᱳᱱ ᱠᱩᱥᱤ ᱦᱩᱭ ᱠᱟᱱᱟ᱾ অপূর্ব লাগবে যখন আপনি সূর্যের আলোতে নিয়ে যাবেন, কালারটা কেমন চেঞ্জ হবে। ᱱᱤᱭᱟᱹ ᱫᱚ ᱵᱷᱤᱵᱳ ᱯᱨᱳ 23᱾ Vivo V23᱾ ᱦᱮᱸ, V23 5C᱾ ᱚᱱᱟ ᱫᱚ 8 ᱨᱮᱢ ᱠᱟᱱᱟ, 8 ᱨᱮᱢ ᱠᱟᱱᱟ ᱟᱨ 50 ᱤᱭᱟᱹ ᱢᱮᱱᱟᱜᱼᱟ, ᱟᱨ 58 ᱥᱟᱢᱟᱝ ᱨᱮ ᱟᱨ ᱛᱟᱭᱚᱢ ᱨᱮ 64, ᱟᱨ ᱚᱱᱟ ᱥᱟᱶᱛᱮ ᱟᱹᱰᱤ ᱠᱤᱪᱷᱩ ᱢᱮᱱᱟᱜᱼᱟ᱾ ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱪᱚᱨᱚᱠ ᱧᱮᱞᱚᱜ ᱠᱟᱱᱟ᱾ ᱟᱨ ᱱᱚᱣᱟ ᱫᱚ ᱱᱚᱜᱼᱚᱭ ᱵᱷᱤᱵᱳ ᱯᱨᱳ, ᱟᱨ ᱱᱚᱣᱟ ᱫᱚ ᱵᱷᱤᱵᱳ E23e᱾ ᱠᱷᱩᱞᱟᱹᱣᱮᱫᱼᱟ ᱠᱚ ᱥᱮ ᱪᱮᱫ? ᱠᱷᱩᱞᱟᱹᱣ ᱢᱮ, ᱡᱮᱢᱚᱱ ᱰᱮᱢᱳ ᱞᱮ ᱫᱮ᱾ पार्टी देने का बोले थे। ᱱᱟᱣᱟ ᱯᱷᱳᱱᱮ ᱦᱟᱛᱟᱣ ᱠᱮᱜᱼᱟ ᱱᱩᱭ ᱛᱟᱨᱟᱝ᱾ ᱯᱩᱭᱥᱟᱹᱭ ᱜᱩᱱᱟᱹᱣᱮᱫ ᱛᱟᱹᱞᱤᱧᱟ᱾ ᱪᱤᱠᱟᱹ ᱠᱮᱫ ᱪᱚ? ᱜᱚᱱᱰᱚᱜᱳᱞ ᱦᱚᱪᱚ᱾ 11T᱾ ᱟᱨ ᱱᱚᱜᱼᱚᱭ ᱛᱟᱨᱟᱝ ᱯᱷᱳᱱ ᱞᱤᱧ ᱦᱟᱛᱟᱣ ᱠᱮᱜᱼᱟ᱾ ᱟᱨ ᱵᱷᱤᱵᱳ ᱟᱨ ᱳᱯᱳ ᱨᱮᱱᱟᱜ ᱡᱟᱹᱥᱛᱤ ᱧᱟᱢᱚᱜ ᱜᱮᱭᱟ, ᱟᱨ ᱞᱮᱯᱴᱚᱯ ᱦᱚᱸ ᱧᱟᱢᱚᱜ ᱜᱮᱭᱟ᱾ ᱟᱨ ᱱᱚᱣᱟ ᱫᱚ ᱢᱚᱞ ᱠᱟᱱᱟ, ᱚᱱᱟ ᱨᱮᱱᱟᱜ ᱜᱮ ᱟᱹᱰᱤ ᱥᱮᱬᱟ, ᱟᱹᱰᱤ ᱥᱮᱬᱟ ᱫᱚᱠᱟᱱ ᱠᱟᱱᱟ᱾ ᱦᱟᱛᱟᱣ ᱦᱩᱭᱱᱟ᱾ ᱫᱮᱠᱷᱟᱣ ᱠᱚᱢ᱾ ᱡᱷᱟᱞᱠᱟᱣ᱾ ᱵᱷᱤᱵᱳ᱾ ᱞᱟᱹᱭᱮᱫᱼᱟ ᱠᱚ ᱡᱷᱟᱞᱠᱟ, ᱡᱷᱟᱞᱠᱟ ᱫᱚ ᱵᱟᱝ ᱡᱷᱟᱞᱠᱟ᱾ ᱥᱤᱛᱩᱝ ᱨᱮ ᱡᱷᱟᱞᱠᱟᱜᱼᱟ᱾ ᱥᱤᱛᱩᱝ ᱨᱮ ᱟᱨ ᱡᱷᱟᱞᱠᱟ᱾ ᱡᱷᱟᱞᱠᱟ ᱪᱮᱫᱟᱜ ᱵᱟᱝ ᱡᱷᱟᱞᱠᱟ? ᱩᱱᱟᱹᱜ ᱴᱟᱠᱟ ᱛᱮᱢ ᱦᱟᱛᱟᱣ ᱠᱟᱜᱼᱟ᱾ ᱦᱳᱭ᱾ ᱵᱟᱝ ᱡᱷᱟᱞᱠᱟ? ᱱᱤᱱᱟᱹᱜ ᱴᱟᱠᱟ ᱛᱮ ᱞᱮᱯᱴᱚᱯ ᱜᱮ ᱦᱟᱛᱟᱣ ᱦᱩᱭ ᱠᱟᱱᱟ᱾ ᱛᱟᱦᱞᱮ ᱤᱧ ᱪᱚ, ᱯᱷᱟᱥᱴ ᱴᱟᱭᱤᱢ ᱵᱟᱡᱮᱴ ᱡᱟᱹᱥᱛᱤ ᱟᱞᱟᱝᱟᱜ, ᱢᱟᱱᱮ ᱟᱹᱰᱤ ᱜᱟᱱ ᱡᱟᱹᱥᱛᱤ ᱵᱟᱡᱮᱴ ᱛᱮ ᱦᱟᱛᱟᱣ ᱦᱩᱭᱱᱟ᱾ ᱦᱟᱱᱟ ᱱᱚᱰᱮ ᱫᱚ ᱴᱤᱵᱷᱤ ᱧᱟᱢᱚᱜ ᱠᱟᱱᱟ᱾ ᱟᱯᱮ ᱠᱷᱟᱹᱛᱤᱨ ᱛᱮ, ᱟᱯᱮ ᱠᱷᱟᱹᱛᱤᱨ ᱛᱮ᱾ ᱦᱳᱭ, ᱟᱯᱮ ᱠᱷᱟᱹᱛᱤᱨ ᱛᱮ ᱦᱟᱛᱟᱣ ᱦᱩᱭᱱᱟ᱾ ᱦᱳᱭ᱾ ᱛᱚ ᱱᱚᱣᱟᱛᱮ ᱱᱟᱣᱟ ᱱᱟᱣᱟ ᱵᱞᱚᱜ ᱞᱮ ᱟᱨᱚ ᱞᱤᱧ ᱛᱮᱭᱟᱨᱟ᱾ ᱵᱷᱟᱜᱮ ᱴᱷᱤᱠ ᱛᱚ ᱡᱟᱛᱮ ᱧᱮᱞᱚᱜ ᱢᱟ᱾ ᱦᱳᱭ, ᱪᱚᱞᱚ᱾ ᱟᱯᱮ ᱵᱳᱨᱤᱝ ᱵᱟᱯᱮ ᱵᱩᱡᱽ ᱢᱟ᱾ ᱵᱳᱨᱤᱝ ᱠᱚ ᱡᱟᱛᱮ ᱵᱩᱡᱽ ᱢᱟ, ᱵᱳᱨᱤᱝ ᱠᱚ ᱡᱟᱛᱮ ᱵᱟᱯᱮ ᱵᱩᱡᱽ ᱢᱟ, ᱚᱱᱟ ᱠᱷᱟᱹᱛᱤᱨ ᱛᱮ ᱦᱟᱛᱟᱣ ᱦᱩᱭᱩᱜᱼᱟ᱾ ᱫᱮᱠᱷᱤ ᱱᱚᱣᱟ ᱛᱮ ᱪᱮᱫᱠᱟ ᱵᱷᱤᱰᱤᱭᱳᱜ ᱠᱟᱱᱟ, ᱧᱮᱞ ᱦᱩᱭᱩᱜᱼᱟ᱾ ᱴᱷᱤᱠ ᱟᱪᱷᱮ? ᱵᱷᱟᱜᱮ ᱜᱮ ᱦᱩᱭᱩᱜᱼᱟ ᱟᱥᱟ ᱠᱚᱨᱤ, ᱠᱤᱱᱛᱩ ᱫᱚᱢᱮ ᱨᱟᱣᱟᱞ ᱜᱮᱭᱟ, ᱫᱚᱢᱮ ᱨᱟᱣᱟᱞ ᱜᱮᱭᱟ᱾ ᱟᱹᱰᱤ ᱪᱚᱨᱚᱠ ᱧᱮᱞᱚᱜ ᱠᱟᱱᱟ ᱜᱳᱞᱰᱮᱱ ᱢᱚᱫᱽᱫᱷᱮ ᱨᱮ᱾ ᱤᱧ ᱢᱟ ᱧᱩᱨᱩᱜ ᱞᱮᱠᱟ ᱜᱤᱧ ᱵᱩᱡᱷᱟᱹᱣᱮᱫᱼᱟ᱾ ᱵᱤᱨᱟᱴ ᱠᱳᱦᱞᱤ ᱮᱰ ᱠᱟᱭ᱾ ᱦᱳᱭ, ᱵᱤᱨᱟᱴ ᱠᱳᱦᱞᱤ ᱮᱰ ᱟᱠᱟᱫ ᱱᱚᱣᱟ ᱫᱚ᱾ ᱡᱷᱟᱞᱠᱟᱜ ᱠᱟᱱᱟ, ᱥᱤᱛᱩᱝ ᱨᱮ ᱫᱚᱢᱮ ᱡᱷᱟᱞᱠᱟᱜᱼᱟ᱾ ᱟᱹᱰᱤ ᱵᱚᱛᱚᱨ ᱜᱤᱧ ᱵᱩᱡᱷᱟᱹᱣᱮᱫᱼᱟ, ᱥᱟᱵ ᱦᱚᱸ ᱧᱩᱨ ᱮᱢᱟᱱ ᱞᱮᱱᱠᱷᱟᱱ ᱜᱮᱞᱚ᱾ 30,000 ᱴᱟᱠᱟ ᱜᱮᱞᱚ᱾ ᱮ, 10 ᱴᱟᱠᱟ ᱵᱟᱠᱚ ᱨᱩᱣᱟᱹᱲᱟ ᱟᱯᱮ ᱫᱚ? ᱦᱮᱸ? 10 ᱴᱟᱠᱟ ᱠᱚᱭ ᱠᱚᱣᱟ? ᱠᱚᱭ ᱜᱟᱱᱚᱜᱼᱟ, ᱪᱮᱫᱟᱜ ᱵᱟᱝ? ᱱᱚᱰᱮ ᱦᱟᱛᱟᱣ ᱦᱩᱭᱱᱟ᱾ ᱮᱭ, ᱪᱮᱫ ᱮᱢ ᱡᱚᱢᱮᱫ ᱚᱱᱠᱟ ᱫᱚ? ᱫᱟᱠᱟ᱾ ᱦᱮᱸ? ᱫᱟᱠᱟ᱾ ᱱᱚᱝᱠᱟᱱᱟᱜ ᱨᱮ ᱫᱟᱠᱟ? ᱪᱮᱫ ᱠᱟᱱᱟ? ᱫᱟᱠᱟ ᱢᱮᱱᱟᱜᱼᱟ, ᱯᱟᱯᱚᱲ, ᱩᱪᱷᱟᱹ ᱟᱹᱞᱩ, ᱟᱹᱞᱩ, ᱪᱷᱳᱞᱟ, ᱢᱚᱴᱚᱨ ᱟᱨ ᱢᱩᱜᱽ ᱫᱟᱹᱞ ᱟᱪᱟᱨ᱾ ᱟᱢᱟᱜ? ᱤᱧᱟᱹᱜ ᱦᱚᱸ ᱚᱱᱠᱟ ᱜᱮᱠᱚ ᱮᱢ ᱠᱟᱜ᱾ ᱟᱫᱚ ᱡᱤᱞ ᱠᱚᱫᱚ ᱵᱟᱢ ᱦᱟᱛᱟᱣᱟ? ᱛᱮᱦᱮᱧ ᱫᱚ ᱱᱤᱨᱟᱢᱤᱥ᱾ ᱚᱰᱟᱨᱤᱧ ᱥᱮ ᱪᱮᱫ ᱡᱤᱞ? ᱚᱰᱟᱨ ᱢᱮ᱾ ᱴᱷᱤᱠ ᱜᱮᱭᱟ᱾ ᱦᱚᱸ, ᱧᱮᱞ᱾